ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱢᱤᱫᱴᱟᱝ ᱡᱤᱱᱤᱥ ᱱᱟᱜ ᱤᱧ ᱫᱮᱠᱷᱟᱣ ᱵᱚᱱᱟ᱾ ᱧᱮᱞ ᱫᱟᱲᱮᱭᱟᱜ ᱠᱟᱱᱟ ᱵᱚ, ᱱᱚᱣᱟ ᱫᱚ ᱞᱟᱢᱟᱜ ᱠᱟᱱᱟ, ᱞᱟᱢᱟᱜ ᱡᱚ᱾ ᱱᱚᱣᱟ ᱫᱚ ᱟᱛᱟ ᱠᱟᱛᱮ ᱡᱚᱢ ᱟᱠᱚ᱾ ᱱᱚᱣᱟ ᱫᱚ ᱞᱟᱲ ᱥᱟᱠᱟᱢ ᱨᱮᱱᱟᱜ ᱡᱚ ᱠᱟᱱᱟ, ᱞᱟᱲ ᱨᱮᱱᱟᱜ᱾ ᱟᱨ ᱱᱚᱣᱟ ᱫᱚ ᱟᱛᱟ ᱠᱟᱛᱮ ᱡᱚᱢ ᱟᱠᱚ᱾ ᱱᱚᱜᱼᱚᱭ ᱧᱮᱞ ᱫᱟᱲᱮᱭᱟᱜ ᱠᱟᱱᱟ ᱵᱚ, ᱱᱚᱜᱼᱚᱭ ᱛᱟᱨᱟ᱾ ᱱᱚᱜᱼᱚᱭ ᱞᱟᱢᱟᱜ ᱡᱚ᱾ ᱦᱮᱸ? ᱞᱟᱢᱟᱜ ᱡᱟᱝ, ᱦᱳᱭ᱾ ᱞᱟᱢᱟᱜ ᱡᱚ ᱡᱟᱝ᱾ ᱱᱚᱣᱟ ᱫᱚ ᱚᱱᱟ ᱰᱟᱭᱟᱵᱮᱴᱤᱥ ᱨᱟᱱ ᱞᱮᱠᱟᱱᱟᱜ ᱠᱟᱱᱟ᱾ ᱦᱮᱸ᱾ ᱰᱟᱭᱟᱵᱮᱴᱤᱥ ᱥᱮ ᱫᱮᱠᱷᱟ ᱧᱚᱜ ᱠᱚ ᱢᱮ ᱫᱟ᱾ ᱦᱮᱸ᱾ ᱟᱞᱟᱝ ᱚᱸᱰᱮ ᱞᱟᱢᱟᱜ ᱡᱟᱝ᱾ ᱞᱟᱢᱟᱜ ᱡᱟᱝ ᱠᱟᱱᱟ ᱱᱟᱦᱟᱜ᱾ ᱥᱮᱛᱟᱜ ᱨᱮ ᱚᱱᱟᱢ ᱡᱚᱢᱟ᱾ ᱦᱳᱭ, ᱦᱳᱭ᱾ ᱵᱤᱱᱟᱹ ᱫᱟᱹᱛᱟᱹᱱᱤ ᱯᱷᱩᱨᱪᱟᱹ ᱠᱟᱛᱮ ᱡᱩᱫᱤ ᱤᱱᱟᱹ ᱵᱟᱨᱭᱟ ᱜᱟᱱ ᱫᱟᱹᱞᱮᱢ ᱡᱚᱢᱟ, ᱠᱷᱚᱛᱚᱢ᱾ ᱠᱷᱚᱛᱚᱢ ᱜᱚᱫᱚᱜᱼᱟ᱾ ᱠᱷᱚᱛᱚᱢ ᱩᱛᱟᱹᱨᱚᱜᱼᱟ᱾ ᱚᱱᱛᱮ᱾ ᱦᱮᱸ, ᱵᱟᱠᱷᱟᱱ᱾ ᱚᱱᱟ ᱫᱚ ᱱᱤᱛᱚᱜ ᱟᱛᱟ ᱠᱟᱛᱮ ᱱᱚᱝᱠᱟ ᱵᱮᱨᱮᱞ ᱛᱮᱦᱚᱸ ᱡᱩᱫᱤᱢ ᱡᱚᱢᱟ, ᱦᱮᱸ᱾ ᱚᱱᱟ ᱪᱚᱠᱟᱜ ᱠᱚᱢ ᱡᱚᱢ ᱪᱟᱵᱟ ᱩᱛᱟᱹᱨᱟ, ᱩᱱᱟᱹᱜ ᱩᱱᱟᱹᱜ ᱦᱮᱲᱮᱢ ᱥᱤᱵᱤᱞᱟ, ᱦᱮᱸ᱾ ᱟᱫᱚ ᱱᱟᱥᱮ ᱠᱟᱥᱟ ᱫᱷᱟᱨᱟ ᱵᱩᱡᱷᱟᱹᱜᱼᱟ᱾ ᱦᱮᱣᱮᱨ ᱫᱷᱟᱨᱟ᱾ ᱦᱳᱭ, ᱦᱳᱭ᱾ ᱦᱮᱣᱮᱨ ᱨᱮᱭᱟᱜ ᱠᱤᱱᱛᱩ ᱨᱟᱱ ᱨᱮ ᱞᱟᱜᱟᱜᱼᱟ᱾ ᱠᱤᱱᱛᱩ ᱨᱟᱱ ᱨᱮ ᱢᱮᱱᱟᱜᱼᱟ, ᱦᱮᱣᱮᱨ ᱵᱩᱡᱷᱟᱹᱜᱼᱟ᱾ ᱰᱟᱭᱟᱵᱮᱴᱤᱥ ᱨᱟᱱ ᱠᱟᱱᱟ, ᱞᱟᱢᱟᱜ ᱡᱟᱝ ᱫᱚ ᱱᱟᱦᱟᱜ ᱰᱟᱭᱟᱵᱮᱴᱤᱥ ᱨᱟᱱ᱾ ᱦᱮᱸ, ᱚᱱᱟ ᱵᱟᱨᱭᱟ ᱵᱟᱠᱷᱟᱱ ᱯᱮᱭᱟ ᱫᱤᱱ ᱱᱚᱝᱠᱟ ᱜᱮ ᱵᱮᱨᱮᱞ ᱛᱮᱢ ᱡᱚᱢ ᱢᱮᱥᱮ ᱱᱟᱜ᱾ ᱦᱮᱸ᱾ ᱢᱟᱱᱮ ᱪᱚᱠᱟᱜ ᱠᱚᱢ ᱡᱚᱢ ᱫᱟᱲᱮᱭᱟᱜ ᱠᱷᱟᱱ ᱟᱹᱰᱤ ᱵᱷᱟᱹᱜᱤ᱾ ᱟᱹᱰᱤ ᱵᱷᱟᱹᱜᱤᱣᱟ, ᱚᱱᱟ ᱜᱮ ᱱᱟᱦᱟᱜ ᱨᱟᱱ ᱫᱚ ᱱᱟᱦᱟᱜ᱾ ᱚᱱᱟ ᱜᱮ ᱨᱟᱱ ᱠᱟᱱᱟ᱾ ᱟᱨ ᱤᱭᱟᱹ ᱥᱟᱱᱟ ᱯᱮ ᱠᱷᱟᱱ ᱱᱚᱝᱠᱟ ᱥᱤᱢᱲᱤᱯᱟᱲ ᱦᱤᱡᱩᱜ ᱯᱮ᱾ ᱦᱳᱭ, ᱦᱳᱭ, ᱚᱱᱛᱮ᱾ ᱫᱟᱬᱟᱱ ᱞᱮᱠᱟ ᱚᱱᱟ ᱥᱤᱛᱩᱝ ᱫᱤᱱ ᱢᱟᱜᱽ ᱵᱚᱸᱜᱟ ᱛᱟᱭᱚᱢ ᱟᱹᱰᱤ ᱡᱳᱨ ᱟᱫᱚᱞᱮ ᱟᱹᱜᱩᱭᱟ᱾ ᱦᱚᱸ, ᱩᱱ ᱡᱚᱦᱚᱜ ᱫᱚ ᱯᱩᱨᱟᱹ ᱧᱟᱢᱚᱜᱼᱟ ᱵᱟᱫᱟ᱾ ᱧᱟᱢᱚᱜᱼᱟ᱾ ᱦᱮᱸ᱾ ᱪᱚᱠᱚᱡᱟᱞᱮ ᱟᱨ ᱱᱚᱝᱠᱟ ᱞᱮ ᱟᱹᱜᱩᱭᱟ᱾ ᱟᱨ ᱡᱩᱫᱤ ᱟᱡᱛᱮ ᱧᱩᱨ ᱠᱚᱜᱼᱟ, ᱚᱱᱟ ᱫᱚᱞᱮ ᱦᱟᱞᱟᱝ ᱟᱹᱜᱩᱭᱟ ᱟᱞᱮ ᱵᱷᱚᱨᱟ ᱠᱚ ᱤᱫᱤ ᱠᱟᱛᱮ᱾ ᱪᱟᱹᱴᱤᱡ ᱦᱚᱸ ᱪᱟᱹᱴᱤᱡᱚᱜᱼᱟ ᱵᱟᱫᱟ᱾ ᱪᱟᱹᱴᱤᱡᱚᱜᱼᱟ ᱟᱡ ᱛᱮᱜᱮ, ᱯᱷᱟᱴ᱾ ᱪᱟᱹᱴᱤᱡ ᱠᱟᱛᱮ ᱧᱩᱨ ᱠᱚᱜᱼᱟ, ᱟᱫᱚ ᱵᱚᱨᱟ ᱠᱚ ᱤᱫᱤ ᱛᱮᱠᱚ ᱦᱟᱞᱟᱝ ᱟᱹᱜᱩᱭᱟ ᱱᱟ᱾ ᱦᱟᱞᱟᱝ ᱟᱹᱜᱩᱭᱟᱞᱮ, ᱛᱤᱱᱟᱹᱜ ᱟᱫᱚ ᱰᱷᱮᱨ ᱠᱚ ᱱᱚᱝᱠᱟ ᱞᱮ ᱫᱚᱦᱚ ᱠᱟᱜᱼᱟ, ᱟᱞᱮ ᱫᱚ ᱵᱚᱨᱥᱚ ᱥᱟᱨᱟ ᱱᱚᱝᱠᱟ ᱜᱮᱞᱮ ᱡᱚᱢᱟ᱾ ᱱᱚᱣᱟ ᱫᱚ ᱵᱟᱭ ᱥᱮᱭᱟᱜ ᱵᱟᱫᱟ᱾ ᱵᱟᱭ ᱥᱮᱭᱟᱜᱼᱟ, ᱱᱚᱝᱠᱟ ᱜᱮ᱾ ᱡᱟᱦᱟᱸ ᱛᱤᱨᱮ ᱡᱚᱢ ᱥᱟᱱᱟ ᱠᱮᱫ ᱢᱮᱭᱟ, ᱟᱛᱟ᱾ ᱦᱮᱸ᱾ ᱡᱟᱦᱟᱸ ᱛᱤᱨᱮ ᱡᱚᱢ ᱥᱟᱱᱟᱣᱟ, ᱟᱹᱜᱩ ᱜᱚᱫᱟᱞᱮ, ᱟᱨ ᱞᱮ ᱟᱛᱟ ᱜᱚᱫᱟ, ᱡᱚᱢᱟᱞᱮ᱾ ᱟᱛᱟ ᱨᱚ, ᱢᱚᱛᱚ ᱛᱟᱥᱮ ᱨᱚᱦᱚᱲ ᱴᱷᱤᱠ ᱠᱟᱱᱟ ᱠᱚ ᱱᱚᱣᱟ ᱫᱚ᱾ ᱟᱛᱟ ᱦᱟᱜ ᱞᱮᱠᱟ ᱜᱮ ᱧᱮᱞᱚᱜ ᱠᱟᱱᱟ ᱱᱚᱜᱼᱚᱭ ᱯᱩᱨᱟᱹ᱾ ᱚᱱᱟ ᱫᱚ ᱟᱛᱟ ᱫᱚ ᱵᱟᱭ ᱟᱛᱟ ᱠᱟᱱᱟ, ᱟᱛᱟ ᱠᱟᱛᱮ ᱡᱚᱢ ᱦᱩᱭᱩᱜᱼᱟ᱾ ᱠᱤᱱᱛᱩ ᱧᱮᱞ ᱫᱚ ᱚᱱᱠᱟ ᱜᱮ ᱧᱮᱞᱚᱜ ᱠᱟᱱᱟ᱾ ᱵᱮᱨᱮᱞ ᱛᱮᱢ ᱡᱚᱢ ᱨᱮᱦᱚᱸ ᱟᱹᱰᱤ ᱱᱟᱯᱟᱭ ᱵᱩᱡᱷᱟᱹᱜᱼᱟ, ᱯᱷᱨᱮᱥ᱾ ᱯᱷᱨᱮᱥ ᱜᱮ ᱵᱟᱝ? ᱦᱳᱭ, ᱦᱳᱭ᱾ ᱚᱱᱟ ᱫᱚ ᱞᱟᱡ ᱞᱟᱹᱜᱤᱫ ᱫᱚ ᱟᱹᱰᱤ ᱪᱮᱦᱨᱟ᱾ ᱨᱟᱱ ᱞᱮᱠᱟᱭ ᱠᱟᱹᱢᱤᱭᱟ᱾ ᱨᱟᱱ ᱞᱮᱠᱟ ᱡᱩᱫᱤ ᱠᱟᱹᱢᱤ᱾ ᱵᱟᱨᱭᱟ ᱯᱮᱭᱟᱢ ᱡᱚᱢᱟ, ᱟᱹᱰᱤ ᱫᱟᱹᱛᱟᱹᱱᱤ ᱥᱮᱴᱮᱨ ᱟᱢᱟ᱾ ᱦᱳᱭ, ᱦᱳᱭ᱾ ᱦᱮᱸ, ᱞᱟᱡ ᱵᱮᱢᱟᱨ ᱠᱚ ᱡᱚᱛᱚ ᱚᱴᱟᱝ ᱪᱟᱵᱟᱜᱼᱟ᱾ ᱚᱴᱟᱝ ᱪᱟᱵᱟᱜᱼᱟ ᱵᱟᱝ ᱚᱱᱛᱮ᱾ ᱢᱟ ᱱᱚᱜᱼᱚ ᱱᱚᱣᱟ ᱧᱮᱞ ᱠᱟᱜ ᱯᱮ, ᱱᱚᱣᱟ ᱫᱚ ᱞᱟᱢᱟᱜ ᱡᱚ ᱡᱟᱝ ᱠᱟᱱᱟ ᱱᱟᱦᱟᱜ, ᱞᱟᱲ ᱡᱚ ᱨᱮᱱᱟᱜ ᱡᱟᱝ ᱵᱟᱝ᱾ ᱪᱮᱫ ᱫᱟ ᱠᱚ ᱚᱱᱟ ᱫᱚ ᱞᱟᱢᱟᱜ? ᱞᱟᱢᱟᱜ᱾ ᱦᱳᱭ᱾ ᱞᱟᱲ ᱞᱟᱢᱟᱜ᱾ ᱦᱳᱭ, ᱞᱟᱲ ᱞᱟᱢᱟᱜ᱾ ᱩᱲᱤᱭᱟᱹ ᱛᱮᱫᱚ ᱠᱚ ᱢᱮᱱᱟ ᱥᱤᱭᱟᱲᱤ᱾ ᱥᱤᱭᱟᱲᱤ, ᱦᱳᱭ, ᱚᱛᱮ᱾ ᱥᱤᱭᱟᱲᱤ ᱢᱚᱧᱡᱤ᱾ ᱥᱤᱭᱟᱲᱤ ᱢᱚᱧᱡᱤ ᱱᱚᱜᱼᱚᱭ ᱛᱚᱨᱟ᱾ ᱟᱞᱮ ᱥᱤᱢᱞᱤᱯᱟᱲ ᱫᱚ ᱱᱚᱜᱼᱚᱭ ᱵᱩᱨᱩ ᱦᱚᱸ ᱧᱮᱞᱚᱜ ᱠᱟᱱᱟ, ᱨᱟᱠᱟᱵ ᱮᱱ ᱠᱷᱟᱱ ᱜᱮ ᱧᱟᱢᱚᱜᱼᱟ᱾ ᱦᱟᱱᱮ ᱦᱟᱱᱛᱮ᱾ ᱟᱫᱚ ᱵᱟᱭ ᱧᱮᱞ ᱫᱷᱟᱨᱟᱜ ᱠᱟᱱᱟ᱾ ᱪᱮᱛᱟᱱ ᱨᱮ ᱧᱮᱞᱚᱜ ᱠᱟᱱᱟ ᱱᱚᱰᱮ᱾ ᱦᱳᱭ᱾ ᱱᱮᱛᱟᱨ᱾ ᱚᱱᱟ ᱪᱮᱛᱟᱱ ᱨᱮ ᱢᱮᱥᱟᱞᱟᱜ᱾ ᱥᱩᱨ ᱜᱮᱭᱟ, ᱚᱱᱟ ᱪᱤᱱᱤ ᱨᱟᱜᱟ ᱵᱩᱨᱩ ᱱᱮᱛᱟᱨ ᱦᱟᱱᱮ᱾ ᱚᱱᱟ ᱵᱩᱨᱩ ᱠᱷᱚᱱ ᱜᱮᱠᱚ ᱟᱹᱜᱩᱭᱟ, ᱚᱱᱮ᱾ ᱪᱮᱛᱟᱱ ᱨᱮ ᱡᱮᱢᱚᱱ ᱥᱟᱱᱟᱢ ᱦᱳᱭ᱾ ᱦᱟᱱᱮ᱾ ᱵᱟᱜᱟᱱ ᱟᱠᱟᱱᱟ ᱛᱟᱞᱮ᱾ ᱵᱟᱜᱟᱱ, ᱚᱱᱟ ᱤᱭᱟᱹ ᱨᱮᱫᱚ ᱵᱟᱜᱟᱱ ᱟᱠᱟᱱᱟ, ᱵᱩᱨᱩ ᱨᱮᱫᱚ᱾ ᱵᱩᱨᱩ ᱨᱮ᱾ ᱟᱨ ᱱᱚᱣᱟ ᱫᱚ ᱞᱟᱢᱟᱜ ᱵᱟᱜᱟᱱ᱾ ᱱᱚᱰᱮ ᱠᱷᱚᱱ, ᱚᱱᱮ ᱚᱱᱛᱮ ᱠᱷᱚᱱ ᱠᱚ ᱟᱹᱜᱩ ᱠᱚᱣᱟ, ᱟᱹᱰᱤ ᱪᱮᱛᱟᱱ ᱠᱷᱚᱱ ᱯᱩᱨᱟᱹ᱾ ᱥᱩᱨ ᱜᱮᱭᱟ ᱥᱩᱨ ᱫᱚ᱾ ᱦᱮᱸ, ᱥᱩᱨ ᱠᱚᱨᱮ ᱦᱚᱸ ᱧᱟᱢᱚᱜ ᱜᱮᱭᱟ, ᱟᱫᱚ ᱪᱮᱛᱟᱱ ᱠᱚᱨᱮ ᱦᱚᱸ ᱢᱮᱱᱟᱜ ᱜᱮᱭᱟ ᱟᱹᱰᱤ ᱡᱳᱨ᱾ ᱞᱟᱜᱮ ᱠᱚ ᱤᱭᱟᱹ ᱞᱮᱫᱟ᱾ ᱦᱳᱭ, ᱡᱟᱦᱟᱸᱭ ᱜᱮᱠᱚ ᱥᱮᱱᱚᱜᱼᱟ, ᱩᱱᱤ ᱜᱮᱠᱚ ᱟᱹᱜᱩᱭᱟ᱾ ᱟᱨ ᱥᱟᱺᱜᱤᱧ ᱨᱮᱭᱟᱜ ᱫᱚ ᱩᱱᱟᱹᱜ ᱞᱟᱜᱮ ᱵᱟᱝ ᱥᱮᱴᱮᱨᱚᱜᱼᱟ, ᱩᱥᱩᱞ ᱵᱩᱨᱩ᱾ ᱦᱳᱭ, ᱦᱳᱭ᱾ ᱥᱟᱸᱜᱮ ᱦᱚᱲᱮᱢ ᱥᱮᱱ ᱞᱮᱱ ᱮᱱᱟᱝ ᱥᱟᱺᱜᱤᱧ ᱫᱚ᱾ ᱰᱷᱚᱸᱜᱟ ᱫᱟᱜ ᱛᱟᱞᱮ ᱧᱩᱛᱩᱢ ᱢᱮᱱᱟᱜᱼᱟ᱾ ᱦᱳᱭ, ᱛᱮ ᱰᱷᱚᱸᱜᱟ ᱫᱟᱜ ᱠᱚ ᱢᱮᱱᱟᱜᱼᱟ᱾ ᱚᱱᱛᱮ ᱠᱷᱚᱱ ᱞᱮ ᱟᱹᱜᱩᱭᱟ᱾ ᱟᱨ ᱞᱮ ᱫᱚᱦᱚ ᱠᱟᱜᱼᱟ᱾ ᱦᱳᱭ, ᱦᱳᱭ, ᱱᱚᱜᱼᱚ ᱱᱚᱝᱠᱟ ᱠᱚ ᱫᱚᱦᱚ ᱠᱟᱜᱼᱟ᱾ ᱟᱨ ᱡᱟᱹᱯᱩᱫ ᱫᱤᱱ ᱦᱟᱸᱜ ᱥᱮᱴᱮᱨᱚᱜ ᱠᱟᱱᱟ᱾ ᱱᱚᱜᱼᱚ ᱱᱚᱝᱠᱟ ᱯᱮᱲᱟ ᱠᱚᱠᱚ ᱦᱤᱡᱩᱜ ᱠᱷᱟᱱ ᱞᱮ ᱠᱟᱹᱴᱤᱡ ᱞᱮ ᱟᱛᱟ ᱵᱟᱲᱟ ᱠᱟᱛᱮ ᱞᱮ ᱡᱚᱢ ᱧᱚᱜ ᱦᱚᱪᱚ ᱠᱚᱣᱟ᱾ ᱡᱚᱢ ᱧᱚᱜ ᱦᱚᱪᱚ ᱠᱚᱣᱟ ᱟᱨ ᱰᱷᱮᱨ ᱫᱷᱟᱨᱟ ᱠᱷᱟᱱ ᱦᱟᱹᱴᱤᱧ ᱧᱚᱜ ᱟᱠᱚᱣᱟ ᱠᱚ᱾ ᱚᱲᱟᱜ ᱠᱚ, ᱟᱨ ᱚᱸᱰᱮ ᱟᱠᱚ ᱚᱲᱟᱜ ᱨᱮ ᱡᱟᱦᱟᱸᱭ ᱠᱚ ᱛᱟᱦᱮᱱᱟ ᱩᱱᱠᱩ ᱠᱚ ᱡᱚᱢ ᱱᱟᱹᱣᱟᱹᱭᱚᱜᱼᱟ ᱵᱟᱫᱟ᱾ ᱢᱟ ᱛᱚᱵᱮ ᱱᱚᱣᱟ ᱱᱟᱦᱟᱜ ᱟᱨᱦᱚᱸ ᱟᱛᱟ ᱦᱩᱭᱩᱜᱼᱟ, ᱚᱱᱟ ᱦᱳᱭ, ᱚᱱᱟ ᱵᱚ ᱧᱮᱞᱟ ᱱᱟᱦᱟᱜ ᱱᱮᱠᱥᱴ ᱵᱷᱤᱰᱤᱭᱳ ᱨᱮ, ᱚᱱᱟ ᱫᱚᱵᱚ ᱧᱮᱞᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱱᱚᱣᱟ ᱞᱟᱢᱟᱜ ᱡᱚ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱠᱚᱢᱮᱱᱴ᱾ ᱦᱳᱭ᱾ ᱱᱟᱣᱟ ᱯᱮ ᱦᱮᱡ ᱟᱠᱟᱱ ᱠᱷᱟᱱ ᱦᱤᱲᱤᱧᱟ ᱞᱟᱢᱟᱜ ᱡᱚ᱾ ᱟᱨ ᱱᱚᱣᱟ ᱱᱟᱦᱟᱜ ᱨᱟᱱ ᱨᱮ, ᱰᱟᱭᱟᱵᱮᱴᱤᱥ ᱨᱟᱱ᱾ ᱦᱳᱭ ᱛᱟᱨᱟ᱾ ᱪᱚᱞᱚ ᱛᱚᱵᱮ, ᱱᱮᱠᱥᱴ ᱵᱷᱤᱰᱤᱭᱳ ᱨᱮᱵᱚ ᱧᱟᱯᱟᱢᱟ᱾ ᱟᱛᱟᱭᱟᱵᱚᱱ ᱱᱟᱦᱟᱜ ᱩᱱ ᱡᱚᱦᱚᱜ ᱫᱚ᱾ ᱦᱮᱸ᱾ ᱵᱮᱥ ᱛᱚᱵᱮ᱾